ᱛᱚ ᱵᱟᱹᱦᱩ ᱥᱮ ᱥᱟᱯᱲᱟᱣ ᱮᱱᱟᱭ᱾ ᱛᱚ ᱚᱲᱟᱜ ᱠᱚ ᱥᱤᱧ ᱠᱟᱜ ᱢᱮ᱾ ᱟᱨ ᱱᱚᱛᱮ ᱨᱮ ᱢᱮᱱᱟᱭᱟ ᱢᱚᱱᱡᱟ᱾ ᱦᱟᱭ ᱧᱚᱜ ᱠᱚᱢ, ᱦᱟᱭ᱾ ᱦᱟᱭ᱾ ᱛᱚᱵᱮ ᱦᱟᱭ᱾ ᱟᱨ ᱛᱟᱵᱚᱱ ᱫᱟᱹᱛᱟᱹᱱᱤ ᱦᱚᱸ ᱫᱟᱹᱛᱟᱹᱱᱤ ᱠᱟᱱ ᱫᱚ, ᱚᱱᱟ ᱠᱷᱟᱹᱛᱤᱨ ᱜᱮ᱾ ᱛᱮᱦᱮᱧᱟᱜ ᱟᱭᱴᱮᱢ ᱦᱩᱭᱩᱜ ᱠᱟᱱᱟ ᱢᱩᱞᱟᱹ ᱟᱲᱟᱜ, ᱱᱚᱛᱮ ᱨᱮ ᱢᱮᱱᱟᱜᱼᱟ ᱦᱟᱹᱠᱩ, ᱟᱨ ᱱᱚᱛᱮ ᱨᱮ ᱢᱮᱱᱟᱜᱼᱟ ᱟᱹᱞᱩ ᱟᱨ ᱠᱟᱨᱤᱞᱟ᱾ ST Bikram Vlog. ᱥᱩᱨ ᱥᱟᱺᱜᱤᱧ ᱠᱷᱚᱱ ᱧᱮᱞ ᱠᱟᱱ ᱵᱚᱭᱦᱟ ᱢᱤᱥᱤ ᱠᱚ, ᱥᱟᱱᱟᱢ ᱠᱚ ᱤᱧ ᱯᱷᱮᱨᱚᱛ ᱠᱷᱚᱱ ᱡᱚᱦᱟᱨ ᱜᱮ᱾ ᱟᱨᱦᱚᱸ ᱢᱤᱫᱴᱟᱝ ᱱᱟᱣᱟ ᱵᱞᱚᱜ ᱵᱷᱤᱰᱤᱭᱳ ᱛᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱟᱨ ᱤᱧ ᱜᱮ ᱵᱤᱠᱨᱚᱢ ᱢᱟᱨᱰᱤ᱾ ᱟᱨ ᱛᱟᱵᱚᱱ ᱟᱹᱰᱤ ᱫᱤᱱ ᱯᱚᱨᱮ ᱱᱟᱦᱟᱜ ᱵᱞᱚᱜ ᱵᱷᱤᱰᱤᱭᱳ ᱵᱚᱱ ᱟᱹᱜᱩᱭᱮᱫᱼᱟ᱾ ᱟᱨ ᱚᱠᱟ ᱛᱮᱦᱚᱸ ᱥᱮᱱ ᱱᱚᱝᱠᱟ ᱵᱟᱝ ᱦᱩᱭᱩᱜ ᱠᱟᱱᱟ ᱪᱮ, ᱟᱨ ᱟᱵᱚ ᱱᱚᱣᱟ ᱨᱮᱸᱜᱮᱡ ᱦᱚᱲ ᱠᱟᱱᱟ ᱵᱚᱱ, ᱟᱨ ᱠᱟᱹᱢᱤ ᱠᱚᱛᱮ ᱱᱟᱦᱟᱜ ᱥᱮᱱ ᱵᱟᱲᱟ ᱦᱩᱭᱩᱜ ᱠᱟᱱᱟ, ᱚᱱᱟ ᱛᱮ ᱱᱟᱦᱟᱜ ᱵᱞᱚᱜ ᱵᱷᱤᱰᱤᱭᱳ ᱠᱚᱦᱚᱸ ᱛᱟᱵᱚᱱ ᱵᱟᱹᱧ ᱟᱹᱜᱩ ᱟᱠᱟᱫᱼᱟ᱾ ᱟᱨ ᱱᱚᱛᱮ ᱨᱮ ᱢᱮᱱᱟᱭᱟ ᱢᱚᱱᱡᱟ᱾ ᱦᱟᱭ ᱧᱚᱜ ᱠᱚᱢ, ᱦᱟᱭ᱾ ᱦᱟᱭ᱾ ᱛᱚᱵᱮ ᱦᱟᱭ᱾ ᱟᱨ ᱛᱟᱵᱚᱱ ᱫᱟᱹᱛᱟᱹᱱᱤ ᱦᱚᱸ ᱫᱟᱹᱛᱟᱹᱱᱤ ᱠᱟᱱ ᱫᱚ, ᱚᱱᱟ ᱠᱷᱟᱹᱛᱤᱨ ᱜᱮ ᱵᱮᱨᱮᱫ ᱠᱟᱱᱟᱭ᱾ ᱟᱨ ᱛᱮᱦᱮᱧ ᱫᱚ ᱱᱟᱦᱟᱜ ᱵᱚᱱ ᱥᱮᱱᱚᱜ ᱠᱟᱱᱟ ᱢᱤᱫ ᱥᱮᱱ ᱦᱟᱸᱜ, ᱟᱨ ᱚᱱᱟ ᱠᱷᱟᱹᱛᱤᱨ ᱱᱟᱦᱟᱜ ᱵᱷᱤᱰᱤᱭᱳ ᱛᱟᱵᱚᱱ ᱤᱧ ᱟᱹᱜᱩᱭᱮᱫᱼᱟ, ᱟᱨ ᱵᱟᱠᱷᱟᱱ ᱱᱟᱦᱟᱜ ᱵᱷᱤᱰᱤᱭᱳ ᱠᱚᱫᱚ ᱵᱟᱝ ᱟᱹᱜᱩ ᱦᱩᱭᱩᱜ ᱠᱟᱱᱟ᱾ ᱟᱨ ᱪᱮᱫᱟᱜ ᱥᱮ ᱢᱳᱵᱟᱭᱤᱞ ᱠᱚᱦᱚᱸ ᱛᱟᱵᱚᱱ ᱠᱷᱟᱨᱟᱯ ᱧᱚᱜ ᱞᱮᱱᱟ, ᱰᱤᱥᱯᱞᱮ ᱠᱚ ᱚᱪᱚᱜ ᱞᱮᱱᱟ ᱛᱮ, ᱟᱨ ᱫᱚᱦᱲᱟᱧ ᱞᱟᱜᱟᱣ ᱦᱚᱪᱚ ᱠᱮᱫᱼᱟ ᱛᱟᱵᱚᱱ, ᱰᱤᱥᱯᱞᱮ ᱯᱩᱨᱟᱹ ᱯᱩᱸᱰ ᱜᱮ ᱫᱷᱟᱨᱟ ᱛᱮ ᱨᱟᱠᱟᱵ ᱠᱟᱱ ᱛᱟᱦᱮᱱᱟ, ᱚᱱᱟ ᱠᱷᱟᱹᱛᱤᱨ ᱵᱷᱤᱰᱤᱭᱳ ᱠᱚᱦᱚᱸ ᱛᱟᱵᱚᱱ ᱵᱟᱹᱧ ᱟᱹᱜᱩᱭᱮᱫᱼᱟ᱾ ᱟᱨ ᱴᱟᱭᱤᱢ ᱛᱟᱵᱚᱱ ᱦᱩᱭᱩᱜ ᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ, ᱜᱟᱹᱰᱤ ᱨᱮ ᱫᱮᱠᱷᱟᱣᱮᱫᱼᱟᱭ 7:04᱾ ᱟᱨ ᱱᱚᱰᱮ ᱛᱟᱵᱚᱱ ᱥᱩᱱᱩᱢ ᱦᱚᱸ ᱵᱟᱹᱱᱩᱜ ᱟᱠᱟᱫᱼᱟ, ᱨᱤᱡᱟᱨᱵᱷ ᱜᱮ ᱫᱮᱠᱷᱟᱣᱮᱫᱼᱟ᱾ ᱚᱸᱰᱮ ᱫᱚ ᱥᱟᱨᱵᱷᱤᱥᱤᱝ ᱧᱟᱢ ᱠᱟᱱᱟ ᱦᱟᱸᱜ, ᱟᱹᱣᱨᱤᱧ ᱥᱟᱨᱵᱷᱤᱥᱤᱝ ᱛᱟᱭᱟ, ᱚᱠᱟ ᱛᱮᱦᱚᱸ ᱚᱱᱠᱟ ᱠᱷᱟᱹᱛᱤᱨ ᱵᱟᱹᱧ ᱥᱮᱱᱚᱜ ᱠᱟᱱᱟ᱾ ᱟᱨ ᱱᱚᱛᱮ ᱫᱚ ᱚᱱᱟ ᱨᱚᱦᱚᱭ ᱠᱟᱜᱼᱟ ᱵᱮᱸᱜᱟᱲ ᱫᱟᱨᱮ᱾ ᱟᱨ ᱛᱮᱦᱮᱧᱟᱜ ᱟᱭᱴᱮᱢ ᱵᱚᱱ ᱧᱮᱞᱟ ᱪᱮᱫ ᱠᱚ ᱟᱭᱴᱮᱢᱮᱫᱼᱟ᱾ ᱟᱨ ᱱᱚᱛᱮ ᱨᱮ ᱢᱮᱱᱟᱜ ᱠᱤᱱᱟ ᱟᱭᱳ ᱟᱨ ᱵᱟᱵᱟ᱾ ᱪᱮᱫ ᱵᱤᱱ ᱩᱛᱩᱭᱮᱫᱼᱟ? ᱛᱮᱦᱮᱧᱟᱜ ᱟᱭᱴᱮᱢ ᱦᱩᱭᱩᱜ ᱠᱟᱱᱟ ᱢᱩᱞᱟᱹ ᱟᱲᱟᱜ, ᱱᱚᱛᱮ ᱨᱮ ᱢᱮᱱᱟᱜᱼᱟ ᱦᱟᱹᱠᱩ, ᱟᱨ ᱱᱚᱛᱮ ᱨᱮ ᱢᱮᱱᱟᱜᱼᱟ ᱟᱹᱞᱩ ᱟᱨ ᱠᱟᱨᱤᱞᱟ᱾ ᱟᱹᱰᱤ ᱟᱭᱴᱮᱢ᱾ ᱪᱤᱠᱟᱹᱭᱟᱵᱤᱱ? ᱦᱟᱱᱛᱮ ᱪᱟᱸᱫᱚ ᱦᱚᱸ ᱨᱟᱠᱟᱵ ᱤᱫᱤᱜ ᱠᱟᱱᱟᱭ᱾ ᱜᱟᱹᱰᱤᱢ ᱞᱟᱜᱟᱭᱮᱫᱼᱟ? ᱜᱟᱹᱰᱤᱢ ᱞᱟᱜᱟᱭᱮᱫᱼᱟ? ᱟᱨ ᱛᱟᱵᱚᱱ ᱜᱟᱹᱰᱤ ᱨᱮ ᱥᱩᱱᱩᱢ ᱵᱚᱱ ᱧᱮᱞᱟ ᱛᱤᱱᱟᱹᱜ ᱢᱮᱱᱟᱜᱼᱟ, ᱚᱱᱠᱟ ᱢᱟ ᱵᱟᱭ ᱫᱮᱠᱷᱟᱣᱮᱫᱼᱟ᱾ ᱛᱟᱵᱚᱱ ᱦᱚᱞᱟᱱᱟᱜ ᱠᱚᱢ ᱫᱷᱟᱨᱟ ᱜᱤᱧ ᱫᱩᱞ ᱠᱟᱫᱟ᱾ ᱛᱟᱵᱚᱱ ᱛᱮᱦᱮᱧ ᱴᱮᱝᱠᱤ ᱠᱷᱟᱹᱞᱤ ᱜᱮᱭᱟ, ᱯᱩᱨᱟᱹ ᱟᱸᱡᱮᱫ ᱪᱟᱵᱟ ᱟᱠᱟᱱᱟ, ᱥᱩᱱᱩᱢ ᱜᱮ ᱵᱟᱹᱪᱩᱜ ᱟᱱᱟ᱾ 7ᱴᱟ᱾ ᱢᱟ ᱞᱟᱜᱟ ᱧᱚᱜ ᱢᱮ᱾ ᱟᱞᱚᱢ ᱵᱮᱸᱜᱟ᱾ ᱛᱮᱦᱮᱧ ᱞᱮ ᱪᱟᱞᱟᱜ ᱠᱟᱱᱟ ᱱᱟᱹᱭᱦᱟᱹᱨ ᱛᱮ ᱱᱟᱦᱟᱜ᱾ ᱟᱨ ᱠᱟᱹᱢᱤ ᱜᱚᱲᱚ ᱦᱚᱸᱞᱤᱧ ᱪᱟᱞᱟᱜ ᱠᱟᱱᱟ ᱚᱸᱰᱮ ᱫᱚ᱾ ᱟᱨ ᱛᱮᱦᱮᱧ ᱱᱟᱦᱟᱜ ᱠᱟᱹᱢᱤ ᱰᱤᱭᱩᱴᱤ ᱠᱷᱚᱱᱟᱜ ᱪᱷᱩᱴᱤ ᱦᱩᱭ ᱟᱠᱟᱱᱟ, ᱟᱨ ᱚᱱᱠᱟᱱᱟᱜ ᱠᱟᱹᱢᱤ ᱵᱞᱚᱜ ᱵᱷᱤᱰᱤᱭᱳ ᱠᱚᱫᱚ ᱵᱟᱹᱧ ᱟᱹᱜᱩᱭᱮᱫᱼᱟ᱾ ᱟᱨ ᱚᱱᱠᱟᱱᱟᱜ ᱠᱟᱹᱢᱤ ᱱᱟᱦᱟᱜ ᱵᱟᱝ ᱦᱩᱭᱩᱜ ᱠᱟᱱ ᱫᱷᱟᱨᱟ ᱟᱨ ᱥᱟᱺᱜᱤᱧ ᱫᱷᱟᱨᱟ ᱵᱟᱝ ᱪᱟᱞᱟᱜ ᱦᱩᱭᱩᱜ ᱠᱟᱱᱟ᱾ ᱟᱨ ᱛᱮᱦᱮᱧ ᱱᱟᱦᱟᱜ ᱛᱟᱵᱚᱱ ᱢᱮᱱᱟᱜ ᱟᱠᱟᱫᱼᱟ ᱡᱟᱹᱦᱨᱤ ᱴᱟᱺᱰᱤ ᱵᱚᱞ ᱮᱱᱮᱡ ᱱᱟᱦᱟᱜ, ᱡᱮ ᱯᱷᱮᱢᱟᱥ ᱜᱚᱫᱟ, ᱡᱮ ᱥᱩᱠᱨᱤ ᱡᱤᱞ ᱯᱷᱮᱢᱟᱥ ᱱᱟᱦᱟᱜ ᱢᱮᱱᱟᱜ ᱟᱠᱟᱫ ᱫᱚ᱾ ᱟᱨ ᱥᱩᱠᱨᱤ ᱡᱤᱞ ᱯᱤᱴᱷᱟᱹ ᱚᱸᱰᱮ ᱠᱚ ᱪᱚᱸᱫᱟᱭ ᱜᱮᱭᱟ᱾ ᱟᱨ ᱱᱮᱥᱟᱜ ᱱᱟᱦᱟᱜ ᱚᱠᱟ ᱞᱮᱠᱟ ᱦᱩᱭᱩᱜ ᱠᱟᱱᱟ, ᱫᱮᱞᱟ ᱥᱮᱱ ᱫᱟᱲᱮᱭᱟᱜ ᱠᱟᱱᱟ ᱥᱮ ᱵᱟᱝ ᱥᱮᱱ ᱫᱟᱲᱮᱭᱟᱜ ᱠᱟᱱᱟ ᱵᱟᱹᱧ ᱞᱟᱹᱭ ᱫᱟᱲᱮᱭᱟᱜᱼᱟ᱾ ᱟᱨ ᱦᱚᱞᱟ ᱥᱳᱢᱵᱟᱨ ᱛᱟᱵᱚᱱ ᱦᱟᱸᱜ ᱟᱞᱮ ᱥᱮᱫ ᱯᱩᱨᱟᱹ ᱜᱚᱴᱟ ᱜᱮ ᱚᱱᱠᱟ ᱟᱸᱡᱚᱢᱚᱜ ᱠᱟᱱᱟ, ᱯᱩᱨᱟᱹ ᱦᱟᱸᱜ ᱫᱟᱜ ᱧᱚᱜ ᱠᱮᱜᱼᱟᱭ᱾ ᱛᱚ ᱦᱩᱲᱩ ᱠᱚ ᱠᱤᱪᱷᱩ ᱜᱟᱱ ᱞᱚᱦᱚᱫ ᱤᱫᱤ ᱠᱮᱫ ᱜᱮᱭᱟᱭ᱾ ᱟᱨ ᱱᱤᱛᱚᱜ ᱫᱚ ᱱᱟᱦᱟᱜ ᱚᱱᱠᱟ ᱫᱚ ᱱᱟᱦᱟᱜ ᱛᱟᱵᱚᱱ ᱵᱞᱚᱜ ᱫᱚ ᱱᱟᱦᱟᱜ ᱵᱟᱹᱧ ᱟᱹᱜᱩᱭᱟ, ᱰᱟᱭᱨᱮᱠᱴ ᱱᱟᱦᱟᱜ 25 ᱛᱟᱹᱨᱤᱠᱷ ᱩᱛᱟᱹᱨ ᱦᱤᱡᱩᱜᱼᱟ᱾ ᱟᱨ ᱰᱟᱭᱨᱮᱠᱴ ᱡᱟᱱᱩᱣᱟᱨᱤ 1 ᱛᱟᱹᱨᱤᱠᱷ ᱱᱟᱦᱟᱜ ᱦᱤᱡᱩᱜᱼᱟ᱾ ᱟᱨ ᱚᱱᱠᱟᱱᱟᱜ ᱵᱷᱤᱰᱤᱭᱳ ᱵᱮᱱᱟᱣ ᱥᱚᱢᱚᱭ ᱦᱟᱸᱜ ᱛᱟᱵᱚᱱ ᱵᱟᱝ ᱧᱟᱢᱚᱜ ᱠᱟᱱᱟ᱾ ᱟᱨ ᱱᱚᱣᱟ ᱨᱮᱭᱟᱜ ᱡᱟᱦᱟᱸ ᱜᱟᱹᱰᱤ ᱯᱩᱭᱥᱟᱹ ᱮᱢ ᱦᱩᱭᱩᱜᱼᱟ, ᱚᱱᱟ ᱫᱚ ᱱᱟᱦᱟᱜ ᱤᱱᱥᱴᱚᱞᱢᱮᱱᱴ ᱛᱮ ᱟᱹᱜᱩ ᱟᱠᱟᱱᱟ᱾ ᱟᱨ ᱚᱱᱠᱟ ᱫᱚ ᱱᱟᱦᱟᱜ ᱛᱟᱵᱚᱱ ᱵᱟᱹᱞᱤᱧ ᱮᱢ ᱪᱟᱵᱟ ᱟᱠᱟᱫᱼᱟ᱾ ᱟᱨ ᱱᱤᱛᱚᱜ ᱫᱚ ᱱᱟᱦᱟᱜ ᱤᱧ ᱜᱤᱧ ᱮᱢᱮᱜᱼᱟ᱾ ᱟᱨ ᱱᱚᱣᱟ ᱦᱚᱸ ᱵᱟᱝ ᱠᱷᱟᱱ ᱠᱚ ᱜᱚᱦᱚᱲ ᱤᱫᱤᱭᱟ᱾ ᱟᱨ ᱟᱹᱞᱤᱧᱟᱜ ᱫᱚ ᱱᱟᱦᱟᱜ ᱪᱟᱵᱟᱜ ᱞᱟᱹᱜᱤᱫ ᱱᱟᱦᱟᱜ ᱛᱟᱹᱞᱤᱧ ᱚᱜᱚᱥᱴ ᱨᱮ ᱱᱟᱦᱟᱜ ᱱᱚᱣᱟ ᱫᱚ᱾ ᱟᱨ ᱱᱚᱣᱟ ᱫᱚ ᱱᱟᱦᱟᱜ ᱱᱟᱣᱟ ᱱᱟᱣᱟ ᱜᱮᱞᱤᱧ ᱦᱟᱛᱟᱣ ᱟᱠᱟᱫᱼᱟ, ᱡᱮ 3 ᱵᱚᱪᱷᱚᱨ ᱟᱹᱣᱨᱤ ᱦᱩᱭᱩᱜᱼᱟ, 3 ᱵᱚᱪᱷᱚᱨ ᱦᱩᱭ ᱩᱛᱟᱹᱨ ᱱᱟᱦᱟᱜ ᱢᱮᱱᱟᱜ ᱟᱠᱟᱫᱼᱟ᱾ ᱛᱚᱵᱮ ᱵᱟᱹᱦᱩ ᱥᱮ ᱥᱟᱯᱲᱟᱣᱮᱱᱟᱭ᱾ ᱛᱚ ᱚᱲᱟᱜ ᱠᱚ ᱥᱤᱧ ᱠᱟᱜ ᱢᱮ᱾ ᱫᱮᱞᱟ ᱥᱟᱯᱷᱟ ᱜᱮ ᱛᱚ᱾ ᱟᱨ ᱱᱚᱛᱮ ᱨᱮ ᱱᱟᱜ ᱵᱟᱹᱦᱩ ᱢᱮᱱᱟᱭᱟ᱾ ᱟᱨ ᱱᱤᱛᱚᱜ ᱫᱚᱞᱤᱧ ᱥᱮᱱᱚᱜ ᱠᱟᱱᱟ ᱩᱰᱩᱠ ᱩᱛᱟᱹᱨᱚᱜ ᱞᱟᱹᱜᱤᱫ ᱞᱤᱧ᱾ ᱢᱟ ᱛᱟᱦᱚᱞᱮ ᱪᱟᱞᱟᱜ ᱢᱮ᱾ ᱛᱚᱵᱮ ᱫᱮᱞᱟ ᱵᱚᱱ ᱚᱰᱚᱠ ᱩᱛᱟᱹᱨ ᱞᱮᱱ ᱜᱮ, ᱫᱮᱞᱟ ᱦᱟᱸᱰᱮ ᱩᱛᱟᱹᱨ ᱵᱚᱱ ᱧᱟᱯᱟᱢᱟ ᱯᱷᱤᱨ ᱛᱮ᱾ ᱛᱚ ᱯᱷᱟᱭᱱᱟᱞᱤ ᱱᱤᱛᱚᱜ ᱞᱤᱧ ᱥᱮᱴᱮᱨ ᱮᱱᱟ ᱵᱟᱹᱫᱽ ᱛᱮ, ᱚᱲᱟᱜ ᱠᱷᱚᱱ ᱫᱚ᱾ ᱦᱮᱸ, ᱛᱚ ᱚᱱᱛᱮ ᱨᱮ ᱫᱤᱯᱤᱞ ᱟᱠᱟᱫ ᱫᱟᱠᱟ᱾ ᱫᱟ᱾ ᱦᱟᱯᱮ, ᱦᱟᱯᱮ, ᱦᱟᱯᱮ᱾ ᱫᱚᱦᱚᱭ ᱢᱮ, ᱫᱚᱦᱚᱭ ᱢᱮ᱾ ᱚᱠᱟᱨᱮ? ᱟᱨ ᱱᱚᱣᱟ ᱫᱚᱠᱚ ᱢᱮᱛᱟᱜᱟᱜᱼᱟ ᱴᱚᱨᱚᱰᱟᱝ, ᱢᱟᱫ ᱛᱮ ᱠᱚ ᱵᱮᱱᱟᱣ ᱠᱟᱜᱼᱟ᱾ ᱟᱨ ᱱᱚᱛᱮ ᱨᱮᱯᱮ ᱧᱮᱞ ᱫᱟᱲᱮᱭᱟᱜ ᱠᱟᱱᱟ, ᱱᱚᱛᱮ ᱨᱮ ᱯᱚᱞ ᱠᱚ ᱵᱮᱱᱟᱣᱮᱫᱼᱟ ᱱᱟᱣᱟ ᱜᱮ ᱱᱚᱣᱟ ᱫᱚ᱾ ᱟᱨ ᱱᱚᱜᱼᱚᱭ ᱛᱚᱨᱟ ᱵᱚᱦᱩᱛ ᱠᱚᱣᱟᱜ ᱫᱚ᱾ ᱱᱚᱣᱟ ᱫᱚ ᱟᱯᱮ ᱚᱲᱟᱜ ᱪᱮ? ᱢᱟᱲᱟᱝ ᱚᱲᱟᱜ ᱚᱠᱟ ᱥᱮᱫ ᱵᱮᱱᱟᱣ ᱞᱮᱫ ᱛᱟᱦᱮᱸᱫ? ᱢᱟᱲᱟᱝ ᱛᱟᱦᱮᱸ ᱞᱮᱱ ᱫᱚ ᱚᱠᱟ ᱥᱮᱫ ᱛᱟᱦᱮᱸᱭᱟ? ᱱᱚᱰᱮ ᱜᱮ? ᱱᱚᱛᱮ ᱧᱚᱜ ᱜᱮ? ᱚ, ᱱᱚᱣᱟ ᱫᱚ ᱥᱚᱨᱠᱟᱨ ᱚᱲᱟᱜ ᱠᱟᱱᱟ, ᱫᱚ ᱱᱚᱵᱤᱱ ᱵᱩᱲᱦᱟᱹ ᱦᱟᱜ ᱚᱲᱟᱜ ᱠᱟᱱᱟ᱾ ᱟᱨ ᱢᱟᱲᱟᱝ ᱫᱚ ᱛᱟᱠᱚ ᱱᱚᱛᱮ ᱨᱮ ᱛᱟᱦᱮᱸ, ᱱᱚᱛᱮ ᱨᱮᱠᱚ ᱛᱟᱦᱮᱸ ᱠᱟᱱᱟ ᱛᱟᱦᱮᱸ ᱫᱚ ᱛᱟᱦᱮᱱ᱾ ᱛᱚ ᱱᱚᱰᱮ ᱠᱷᱚᱱ ᱫᱚ ᱦᱟᱸᱰᱮ ᱠᱚ ᱪᱟᱞᱟᱣᱮᱱᱟ ᱟᱹᱛᱩ ᱥᱮᱱ᱾ ᱟᱨ ᱦᱮᱡ ᱠᱟᱛᱮ ᱛᱟᱵᱚᱱ ᱵᱞᱚᱜ ᱫᱚ ᱦᱟᱸᱜ ᱵᱚᱱ ᱧᱮᱞᱟ᱾ ᱟᱨ ᱱᱚᱛᱮ ᱫᱚ ᱯᱮ ᱧᱮᱞ ᱫᱟᱲᱮᱭᱟᱜ ᱠᱟᱱᱟ ᱟᱭᱳ, ᱦᱟᱱᱛᱮ ᱫᱚ ᱢᱮᱱᱟᱭᱟ ᱵᱟᱵᱟ, ᱰᱟᱹᱝᱨᱤ ᱛᱚᱞᱮᱫ ᱠᱚᱣᱟᱭ᱾ ᱟᱨ ᱛᱮᱦᱮᱧ ᱫᱚᱞᱤᱧ ᱦᱮᱡ ᱟᱠᱟᱱᱟ ᱦᱟᱸᱜ ᱦᱩᱲᱩ ᱢᱮᱥᱤᱱ ᱛᱮ ᱱᱟᱦᱟᱜ ᱠᱚ ᱫᱟᱞ ᱦᱚᱪᱚᱭ ᱞᱟᱹᱜᱤᱫ, ᱚᱱᱟ ᱠᱷᱟᱹᱛᱤᱨ ᱜᱚᱲᱚ ᱧᱚᱜ ᱟᱠᱚᱣᱟᱞᱤᱧ᱾ ᱟᱨ ᱥᱟᱢᱟᱝ ᱛᱮ ᱠᱷᱚᱱ ᱜᱮ ᱨᱟᱠᱟᱵ ᱟᱠᱟᱱᱟ, ᱚᱱᱛᱮ ᱠᱷᱚᱱ ᱵᱮᱥ ᱵᱟᱝ ᱧᱮᱞᱚᱜᱼᱟ᱾ ᱟᱨ ᱛᱤᱱᱟᱹᱜ ᱜᱟᱱ ᱦᱟᱸᱜ ᱦᱩᱲᱩ ᱠᱚ ᱵᱟᱝ ᱨᱟᱠᱟᱵ ᱟᱠᱟᱱᱟ, ᱚᱱᱟ ᱠᱚᱫᱚᱧ ᱨᱟᱠᱟᱵᱟ ᱱᱟᱦᱟᱜ᱾ ᱨᱟᱠᱟᱵ ᱢᱮᱱᱛᱮ ᱪᱮᱫ, ᱯᱩᱸᱡᱤ ᱱᱟᱦᱟᱜ ᱟᱹᱣᱨᱤ ᱯᱩᱸᱡᱤ, ᱛᱤᱱᱟᱹᱜ ᱯᱩᱸᱡᱤ ᱵᱟᱹᱠᱤ ᱢᱮᱱᱟᱜᱼᱟ, ᱚᱱᱟ ᱠᱚᱫᱚ ᱦᱟᱸᱜ ᱯᱩᱸᱡᱤ ᱧᱚᱜ ᱦᱩᱭᱩᱜᱼᱟ᱾ ᱟᱨ ᱛᱮ ᱱᱟᱦᱟᱜ ᱠᱚ ᱟᱹᱜᱩᱭᱟ ᱦᱩᱲᱩ ᱫᱟᱞ ᱢᱮᱥᱤᱱ᱾ ᱛᱚᱵᱮ ᱱᱤᱛᱚᱜ ᱫᱚ ᱵᱟᱹᱫᱽ ᱨᱮᱞᱮ ᱟᱬᱜᱚ ᱦᱩᱭ ᱟᱠᱟᱱᱟ᱾ ᱟᱬᱜᱚ ᱫᱚ ᱵᱟᱝ, ᱮᱦᱚᱵ ᱩᱛᱟᱹᱨ ᱠᱟᱜᱼᱟ ᱞᱤᱧ᱾ ᱟᱨ ᱥᱟᱺᱜᱤᱧ ᱠᱷᱚᱱ ᱯᱟᱞᱮ ᱨᱚᱲ ᱵᱟᱭ ᱟᱸᱡᱚᱢᱚᱜ ᱠᱟᱱᱟ, ᱥᱩᱨ ᱥᱮᱱ ᱪᱟᱞᱟᱣ ᱦᱩᱭᱩᱜ ᱠᱟᱱᱟ᱾ ᱛᱚ ᱛᱟᱵᱚᱱ ᱱᱚᱜᱼᱚ ᱱᱚᱝᱠᱟ ᱞᱩᱝᱜᱤ ᱫᱷᱩᱛᱤ ᱵᱟᱲᱟ ᱠᱟᱛᱮᱫ ᱦᱩᱲᱩ ᱤᱨ ᱦᱩᱭᱩᱜ ᱠᱟᱱᱟ᱾ ᱟᱨ ᱢᱮᱥᱤᱱᱟᱜ ᱛᱟᱺᱜᱤ ᱛᱟᱺᱜᱤ ᱛᱮ, ᱛᱟᱺᱜᱤ ᱛᱟᱺᱜᱤ ᱛᱮ ᱞᱟᱸᱜᱟ ᱪᱟᱵᱟᱭᱮᱱᱟ᱾ ᱦᱩᱲᱩ ᱠᱚᱞᱮ ᱛᱷᱟᱹᱠᱤ ᱪᱟᱵᱟ ᱠᱮᱫ ᱨᱮᱦᱚᱸ ᱢᱮᱥᱤᱱ ᱱᱤᱛᱚᱜ ᱵᱷᱳᱨ ᱛᱮ ᱵᱟᱭ ᱥᱮᱴᱮᱨ ᱞᱮᱱᱟ᱾ ᱛᱚ ᱪᱮᱫ ᱦᱚᱸ ᱵᱟᱝ ᱠᱟᱱᱟ, ᱠᱷᱟᱹᱞᱤ ᱵᱮᱠᱟᱨ ᱪᱮᱫ ᱮᱢ ᱫᱩᱲᱩᱵ ᱵᱟᱲᱟ ᱠᱚᱜᱼᱟ᱾ ᱛᱚ ᱤᱥᱠᱟ ᱵᱟᱫ ᱩᱭᱦᱟᱹᱨ ᱠᱮᱜᱼᱟ ᱞᱤᱧ, ᱫᱮᱞᱟ ᱟᱞᱟᱝ ᱫᱚ ᱱᱚᱰᱮ ᱞᱟᱝ ᱤᱨ ᱦᱟᱛᱟᱲᱟ ᱦᱩᱲᱩ ᱨᱮᱦᱚᱸ᱾ ᱟᱫᱚ ᱦᱩᱲᱩ ᱵᱤᱸᱰᱟᱹ ᱢᱟ ᱵᱟᱹᱞᱤᱧ ᱵᱟᱲᱟᱭᱟ ᱚᱱᱠᱟ ᱢᱟ᱾ ᱟᱨ ᱱᱤᱭᱟᱹ ᱵᱚᱨᱥᱚ ᱨᱮᱭᱟᱜ ᱱᱤᱭᱟᱹ ᱫᱷᱟᱣ ᱯᱩᱭᱞᱩ ᱵᱟᱨ ᱱᱟᱹᱭᱦᱟᱹᱨ ᱨᱮᱭᱟᱜ ᱵᱟᱹᱫᱽ ᱨᱤᱧ ᱟᱬᱜᱚ ᱟᱠᱟᱱᱟ ᱛᱟᱵᱚᱱ᱾ ᱡᱮ ᱱᱚᱝᱠᱟᱧ ᱵᱩᱡᱷᱟᱹᱣᱟ ᱡᱮ ᱚᱱᱟ ᱡᱟᱹᱨᱤ ᱴᱟᱺᱰᱤ ᱯᱷᱩᱴᱵᱚᱞ ᱜᱚᱰᱟ ᱨᱤᱧ ᱟᱬᱜᱚ ᱟᱠᱟᱱ ᱞᱮᱠᱟ ᱜᱮ᱾ ᱛᱚ ᱦᱟᱱᱛᱮ ᱦᱚᱸ ᱡᱮ ᱪᱟᱹᱞᱩ ᱟᱠᱟᱫ ᱪᱮ ᱠᱚ ᱦᱚᱦᱚᱭᱮᱫᱼᱟ ᱠᱚ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱪᱤᱠᱟᱹᱭᱟᱢ, ᱡᱟᱹᱥᱛᱤ ᱦᱚᱸ ᱵᱟᱥᱚᱲᱟ ᱱᱤᱛᱚᱜ ᱫᱚ ᱫᱮᱞᱟ ᱛᱤᱱᱟᱹᱜ ᱥᱯᱤᱰ ᱛᱟᱵᱚᱱ ᱤᱨᱚᱜ ᱠᱟᱱᱟ ᱚᱱᱟᱜᱤᱧ ᱫᱮᱠᱷᱟᱣ ᱟᱵᱚᱱᱟ᱾ ᱟᱨ ᱪᱮᱫ ᱠᱚ ᱢᱮᱱᱟ, ᱟᱹᱜᱩ ᱞᱮᱠᱷᱟᱱ ᱦᱟᱸᱜ ᱜᱤᱧ ᱫᱮᱠᱷᱟᱣ ᱟᱵᱚᱱᱟ ᱛᱟᱵᱚᱱ ᱦᱩᱲᱩ ᱫᱟᱞ ᱢᱮᱥᱤᱱ ᱦᱚᱸ᱾ ᱟᱨ ᱫᱟᱞ ᱦᱚᱪᱚ ᱠᱮᱜᱼᱟ ᱪᱮ ᱵᱟᱞᱮ ᱫᱟᱞ ᱦᱚᱪᱚ ᱠᱮᱜᱼᱟ᱾ ᱛᱚ ᱟᱹᱞᱤᱧ ᱢᱟ ᱚᱱᱟ ᱜᱚᱲᱚ ᱞᱟᱹᱜᱤᱫ ᱞᱤᱧ ᱦᱮᱡ ᱟᱠᱟᱱᱟ᱾ ᱟᱨ ᱛᱟᱵᱚᱱ ᱢᱮᱥᱤᱱ ᱜᱮ ᱱᱤᱛᱚᱜ ᱵᱷᱳᱨ ᱛᱮ ᱵᱟᱭ ᱧᱮᱞᱚᱜ ᱠᱟᱱᱟ᱾ ᱛᱚ ᱱᱤᱛᱚᱜ ᱫᱚ ᱟᱵᱚ ᱱᱤᱛᱚᱜ ᱫᱚ ᱟᱵᱚ ᱢᱤᱫ ᱫᱷᱟᱣ ᱢᱮᱥᱤᱱ ᱵᱚ ᱵᱮᱱᱟᱣ ᱧᱚᱜ ᱞᱮᱱ ᱜᱮ᱾ ᱠᱮᱢᱨᱟᱢᱮᱱ, ᱫᱮᱠᱷᱟᱣ ᱢᱮ᱾ ᱛᱚ ᱛᱟᱵᱚᱱ ᱱᱚᱣᱟ ᱫᱚ ᱦᱟᱸᱜ ᱟᱹᱰᱤ ᱵᱤᱰᱟᱹ ᱞᱤᱧ ᱤᱨᱮᱜᱼᱟ, ᱦᱩᱰᱤᱧ ᱦᱩᱰᱤᱧ ᱜᱮ, ᱚᱱᱠᱟ ᱫᱚ ᱯᱮ ᱥᱟᱵ ᱱᱟᱦᱟᱜ᱾ ᱟᱨ ᱛᱟᱵᱚᱱ ᱱᱚᱜᱼᱚᱭ ᱛᱚ ᱫᱟᱛᱨᱚᱢ, ᱟᱨ ᱱᱚᱣᱟ ᱛᱮᱜᱮ ᱤᱨ ᱦᱩᱭᱩᱜ ᱠᱟᱱᱟ ᱛᱟᱵᱚᱱ, ᱱᱚᱝᱠᱟ ᱵᱟᱝᱠᱟ ᱵᱟᱝᱠᱟ ᱫᱟᱛᱨᱚᱢ ᱠᱟᱱᱟ᱾ ᱟᱨ ᱠᱚᱢᱮᱱᱴ ᱵᱚᱠᱥ ᱨᱮ ᱛᱟᱵᱚᱱ ᱠᱚᱢᱮᱱᱴ ᱛᱮ ᱢᱟ ᱤᱨᱚᱜ ᱛᱟᱵᱚᱱ ᱜᱮᱭᱟᱱᱮᱜᱼᱟ ᱥᱮ ᱵᱟᱝ? ᱛᱚ ᱤᱨᱚᱜ ᱠᱚᱞᱤᱧ ᱦᱤᱲᱤᱧ ᱤᱫᱤ ᱟᱠᱟᱫᱼᱟ, ᱛᱚᱵᱮ ᱜᱟᱱᱮᱜᱼᱟ ᱪᱤᱧ ᱵᱟᱹᱧ ᱜᱟᱱᱟ, ᱠᱚᱢᱮᱱᱴ ᱵᱚᱠᱥ ᱨᱮ ᱠᱚᱢᱮᱱᱴ ᱛᱮ ᱱᱤᱥᱪᱚᱭ ᱵᱚ ᱞᱟᱹᱭᱟ ᱛᱟᱵᱚᱱ᱾ ᱟᱨ ᱱᱚᱜᱼᱚᱭ ᱛᱚᱨᱟ ᱩᱱᱟᱹᱜ ᱥᱮᱬᱟ ᱜᱮ ᱧᱮᱞᱚᱜ ᱠᱟᱱᱟ, ᱟᱨᱦᱚᱸ ᱦᱟᱱᱟ ᱢᱤᱫᱴᱟᱝ ᱵᱟᱹᱫᱽ ᱧᱮᱞᱚᱜ ᱠᱟᱱᱟ, ᱤᱨ ᱪᱟᱵᱟ ᱦᱩᱭᱩᱜᱼᱟ᱾ ᱛᱚ ᱟᱹᱞᱤᱧᱟᱜ ᱫᱚ ᱦᱟᱸᱜ ᱛᱮᱦᱮᱧ ᱵᱷᱳᱨ ᱜᱮ ᱱᱟᱦᱟᱜ ᱚᱠᱛᱚ ᱛᱟᱹᱞᱤᱧ ᱢᱮᱱᱟᱜᱼᱟ, ᱵᱟᱪᱮ? ᱟᱨ ᱱᱚᱛᱮ ᱨᱮ ᱵᱟᱹᱦᱩ ᱤᱨᱚᱜ ᱠᱟᱱᱟᱭ᱾ ᱞᱚᱜᱚᱱ ᱞᱚᱜᱚᱱ ᱤᱨ ᱢᱮ᱾ ᱛᱚ ᱱᱚᱜᱼᱚ ᱱᱚᱝᱠᱟ ᱛᱟᱵᱚᱱ ᱵᱷᱤᱸᱫᱟᱹᱲ ᱟᱠᱟᱱᱟ, ᱱᱚᱣᱟ ᱫᱚ ᱩᱥᱟᱹᱨᱟ ᱜᱚᱫᱚᱜ ᱜᱮᱭᱟ ᱤᱨ ᱫᱚ᱾ ᱟᱨ ᱦᱟᱱᱛᱮ ᱱᱟᱛᱮ, ᱦᱟᱱᱛᱮ ᱱᱟᱛᱮ ᱠᱚ ᱠᱷᱚᱱ ᱫᱚ ᱤᱨ ᱵᱟᱭ ᱜᱟᱱᱚᱜᱼᱟ, ᱟᱫᱚ ᱛᱤᱸᱜᱩ ᱧᱚᱜ ᱜᱮᱭᱟ ᱱᱟᱦᱟᱜ᱾ ᱦᱟᱱᱟ ᱯᱟᱥᱴᱟ ᱵᱟᱹᱫᱽ ᱫᱚ ᱵᱟᱸᱥ ᱦᱩᱭᱩᱜ ᱠᱷᱟᱱ ᱪᱮᱦᱨᱟ ᱤᱨᱚᱜᱚᱜᱼᱟ᱾ ᱟᱨ ᱤᱨᱚᱜ ᱡᱚᱢ ᱦᱚᱸ ᱛᱟᱵᱚᱱ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱠᱤᱪᱷᱩ ᱥᱟᱸᱜᱮ ᱫᱷᱟᱨᱟ ᱵᱚᱱ ᱛᱟᱦᱮᱱ ᱠᱷᱟᱱ ᱦᱩᱱᱟᱹᱝ ᱟᱨᱦᱚᱸ ᱨᱟᱹᱥᱠᱟᱹ ᱫᱷᱟᱨᱟ ᱵᱩᱡᱷᱟᱹᱜᱼᱟ᱾ ᱛᱤᱱᱟᱹᱜ ᱜᱚᱲᱚ ᱜᱚᱲᱚ, ᱟᱨ ᱱᱤᱛᱚᱜ ᱤᱨᱚᱜ ᱠᱚ ᱦᱚᱲ ᱦᱚᱸ ᱵᱟᱠᱚ ᱧᱟᱢᱚᱜ ᱠᱟᱱᱛᱮ, ᱛᱚ ᱱᱚᱰᱮ ᱦᱚᱸ ᱵᱟᱨ ᱦᱚᱲ ᱜᱮ ᱢᱮᱱᱟᱜ ᱠᱤᱱᱟ, ᱮᱱᱠᱷᱟᱱ ᱫᱮᱞᱟ ᱟᱞᱟᱝ ᱜᱚᱲᱚ ᱧᱚᱜ ᱟᱠᱤᱱᱟᱞᱤᱧ ᱢᱮᱱᱟ ᱢᱤᱫ ᱫᱤᱱ ᱜᱟᱜ ᱫᱤᱱ ᱨᱮᱦᱚᱸ᱾ ᱟᱨ ᱢᱩᱞᱤᱭᱟᱹ ᱠᱚᱢᱟ ᱛᱟᱵᱚᱱ ᱵᱟᱠᱚ ᱧᱟᱢᱚᱜ ᱠᱟᱱᱟ᱾ ᱩᱱᱟᱹᱜ ᱰᱷᱮᱨ ᱰᱷᱮᱨ ᱮᱢ ᱫᱚᱦᱚᱭ ᱫᱚ᱾ ᱠᱟᱹᱡ ᱜᱮᱭᱟ, ᱟᱹᱴᱤ ᱢᱮᱱᱫᱟ ᱫᱚ᱾ ᱢᱤᱫ ᱵᱟᱨ ᱪᱩᱯᱩᱫ ᱠᱚ ᱫᱚᱦᱚᱭᱟ, ᱡᱟᱹᱥᱛᱤ ᱵᱟᱝ᱾ ᱪᱩᱯᱩᱫ ᱜᱟᱱᱚᱜ ᱜᱮᱭᱟ᱾ ᱟᱨ ᱱᱚᱛᱮ ᱨᱮ ᱛᱟᱵᱚᱱ ᱜᱤᱫᱽᱨᱟᱹ ᱢᱮᱱᱟᱜ ᱠᱚᱣᱟ, ᱧᱮᱞᱚᱜ ᱠᱟᱱᱟ ᱥᱮ ᱠᱚ ᱵᱟᱝ? ᱦᱳᱭ, ᱱᱩᱠᱩ ᱛᱚᱨᱟ ᱫᱚ ᱵᱩᱲᱦᱤ ᱠᱩᱢᱵᱟᱹ ᱞᱟᱹᱜᱤᱫ ᱱᱟᱦᱟᱜ ᱠᱚ ᱤᱫᱤᱭᱮᱜᱼᱟ᱾ ᱥᱟᱠᱨᱟᱛ ᱯᱚᱨᱚᱵᱽ ᱨᱮ ᱥᱮᱴᱮᱨ ᱦᱩᱭᱩᱜ ᱠᱟᱱᱟ ᱱᱟᱦᱟᱜ᱾ ᱩᱱᱠᱩ ᱪᱤᱞᱤ ᱜᱤᱫᱽᱨᱟᱹ ᱠᱟᱱᱟ ᱠᱚ? ᱠᱷᱟᱢᱟᱨ ᱜᱤᱫᱽᱨᱟᱹ ᱠᱟᱱᱟ ᱠᱚ, ᱴᱷᱤᱯᱤᱱ ᱴᱷᱚᱲᱚᱜ᱾ ᱟᱨ ᱥᱟᱠᱨᱟᱛ ᱦᱚᱸ ᱥᱮᱴᱮᱨ ᱤᱫᱤᱭᱮᱱᱟ, ᱠᱷᱤᱡᱩᱨ ᱦᱟᱸᱜ ᱠᱚ ᱜᱮᱫ ᱛᱮᱠᱚ ᱤᱫᱤᱭᱮᱜᱼᱟ᱾ ᱩᱜᱽᱨᱟᱹ ᱠᱚ ᱵᱮᱱᱟᱣᱟ᱾ ᱟᱞᱮ ᱥᱮᱫ ᱫᱚ ᱦᱟᱸᱜ ᱵᱩᱲᱦᱤ ᱠᱩᱢᱵᱟᱹ ᱠᱚ ᱢᱮᱛᱟᱜᱟᱜᱼᱟ, ᱟᱨ ᱱᱚᱛᱮ ᱫᱚ ᱦᱟᱸᱜ ᱩᱜᱽᱨᱟᱹ ᱠᱚ ᱢᱮᱛᱟᱜᱼᱟ᱾ ᱵᱮᱱᱟᱣ ᱜᱮᱭᱟ ᱠᱚ, ᱵᱟᱝᱟ ᱢᱮᱱᱛᱮ ᱫᱚ ᱵᱟᱝᱟ᱾ ᱵᱩᱲᱦᱤ ᱠᱩᱢᱵᱟᱹ ᱦᱚᱸ ᱵᱮᱱᱟᱣ ᱜᱮᱭᱟ ᱠᱚ᱾ ᱤᱧ ᱫᱩᱧ ᱟᱸᱡᱚᱢ ᱠᱟᱜᱼᱟ ᱡᱮ ᱩᱜᱽᱨᱟᱹ ᱠᱚ ᱢᱮᱛᱟᱜᱟᱜᱼᱟ᱾ ᱵᱟᱝᱟ, ᱩᱨᱜᱷᱟᱹ᱾ ᱩᱨᱜᱷᱟᱹ᱾ ᱩᱨᱜᱷᱟᱹ ᱦᱚᱸ ᱵᱮᱱᱟᱣ ᱠᱚ ᱟᱨ ᱵᱩᱲᱦᱤ ᱠᱩᱢᱵᱟᱹ ᱦᱚᱸ ᱵᱮᱱᱟᱣ ᱠᱚ᱾ ᱵᱩᱲᱦᱤ ᱠᱩᱢᱵᱟᱹ ᱫᱚ ᱢᱟᱨᱟᱝ ᱵᱮᱱᱟᱣ ᱠᱚ, ᱚᱱᱟ ᱠᱚᱫᱚ ᱦᱩᱰᱤᱧ ᱦᱩᱰᱤᱧ᱾ ᱟᱨ ᱱᱤᱛᱚᱜ ᱛᱟᱵᱚᱱ 5 ᱴᱟᱠᱟ ᱞᱤᱧ ᱧᱟᱢ ᱠᱮᱜᱼᱟ᱾ ᱱᱩᱠᱩ ᱱᱚᱰᱮ ᱢᱮᱱᱟᱜ ᱠᱚᱣᱟ᱾ ᱱᱩᱭ ᱛᱚᱨᱟ, ᱱᱩᱭ ᱠᱩᱨᱪᱩᱱ ᱠᱷᱟᱱ 5 ᱴᱟᱠᱟ ᱛᱟᱵᱚᱱ ᱵᱮᱱᱟᱜᱼᱟ᱾ ᱱᱩᱭ ᱛᱚᱨᱟ 5 ᱴᱟᱠᱟ ᱵᱮᱱᱟᱣ ᱮᱱᱟᱭ᱾ ᱤᱨᱚᱜ ᱡᱚᱦᱚᱜ ᱫᱚ ᱱᱚᱝᱠᱟᱱᱟᱜ 5 ᱴᱟᱠᱟ ᱦᱚᱸ ᱧᱟᱢᱚᱜ ᱜᱮᱭᱟ᱾ ᱟᱫᱚ ᱫᱮᱞᱟ ᱤᱨ ᱦᱩᱭ ᱪᱟᱵᱟ ᱵᱟᱲᱟ ᱠᱟᱛᱮᱫ ᱯᱷᱤᱨ ᱥᱮ ᱱᱟᱜ ᱵᱚᱱ ᱧᱟᱯᱟᱢᱟ, ᱪᱮᱫ ᱵᱚ ᱪᱤᱠᱟᱹᱭᱟ ᱪᱮᱫ ᱫᱚ ᱵᱟᱝᱟ᱾ ᱛᱮᱦᱮᱧᱟᱜ ᱠᱚᱢᱟ ᱠᱟᱹᱢᱤ ᱠᱚᱢᱟ ᱱᱤᱭᱟᱹ ᱜᱮ ᱱᱟᱦᱟᱜ᱾ ᱟᱨ ᱚᱲᱟᱜ ᱫᱤᱱᱟᱹᱢ ᱛᱟᱦᱮᱸ ᱠᱚᱜ ᱚᱲᱟᱜ ᱨᱮ, ᱮᱱᱠᱷᱟᱱ ᱚᱲᱟᱜ ᱫᱟᱠᱟ ᱩᱛᱩ ᱵᱞᱚᱜ ᱵᱷᱤᱰᱤᱭᱳ ᱛᱟᱵᱚᱱ ᱤᱧ ᱫᱚ ᱵᱟᱹᱧ ᱵᱮᱱᱟᱣᱟ᱾ ᱟᱨ ᱡᱟᱹᱥᱛᱤ ᱱᱚᱣᱟ ᱪᱮᱱᱮᱞ ᱫᱚ ᱦᱟᱸᱜ ᱛᱟᱵᱚᱱ ᱞᱟᱜᱽᱬᱮ ᱮᱱᱮᱡ, ᱥᱯᱳᱨᱴ ᱵᱷᱤᱰᱤᱭᱳ ᱠᱚᱜᱮ ᱱᱟᱦᱟᱜ ᱛᱟᱵᱚᱱ ᱦᱤᱡᱩᱜᱼᱟ᱾ ᱵᱚᱞ ᱮᱱᱮᱡ ᱦᱚᱸ ᱟᱹᱰᱤ ᱠᱚᱢ ᱨᱮ ᱦᱤᱡᱩᱜᱼᱟ, ᱞᱟᱜᱽᱬᱮ ᱮᱱᱮᱡ, ᱥᱯᱳᱨᱴ ᱵᱷᱤᱰᱤᱭᱳ ᱠᱚ ᱱᱟᱦᱟᱜ ᱡᱟᱹᱥᱛᱤ ᱫᱚ ᱦᱤᱡᱩᱜᱼᱟ ᱛᱟᱵᱚᱱ᱾ ᱟᱨ ᱱᱚᱝᱠᱟᱱᱟᱜ ᱵᱷᱤᱰᱤᱭᱳ ᱠᱚᱫᱚ ᱟᱹᱰᱤ ᱠᱚᱢ ᱜᱤᱧ ᱵᱮᱱᱟᱣᱟ᱾ ᱛᱚ ᱛᱮᱦᱮᱧᱟᱜ ᱵᱞᱚᱜ ᱫᱚ ᱱᱟᱦᱟᱜ ᱚᱠᱟ ᱞᱮᱠᱟ ᱦᱩᱭᱩᱜᱼᱟ ᱛᱟᱵᱚᱱ, ᱱᱚᱣᱟ ᱫᱚ ᱟᱯᱮ ᱜᱮ ᱱᱟᱦᱟᱜ ᱛᱟᱵᱚᱱ ᱞᱟᱹᱭ ᱯᱮ᱾ ᱤᱧ ᱢᱟᱧ ᱚᱱᱠᱟᱧ ᱤᱧᱟᱹᱜ ᱢᱚᱱᱮ ᱛᱤᱧ ᱵᱷᱟᱹᱵᱤᱭᱟ ᱩᱱᱟᱹᱜ ᱵᱮᱥ ᱛᱮᱦᱮᱧ ᱫᱚ ᱱᱟᱦᱟᱜ ᱵᱟᱹᱧ ᱵᱮᱱᱟᱣ ᱠᱟᱜᱼᱟ᱾ ᱛᱟᱵᱚᱱ ᱵᱞᱚᱜ ᱵᱮᱱᱟᱣ ᱠᱚ ᱛᱟᱵᱚᱱ ᱦᱤᱲᱤᱧ ᱤᱫᱤ ᱠᱮᱜᱼᱟ, ᱩᱱᱟᱹᱜ ᱫᱤᱱ ᱵᱟᱹᱜᱤ ᱦᱩᱭ ᱞᱮᱱᱟ ᱥᱮ᱾ ᱪᱟᱸᱫᱳ ᱵᱚᱸᱜᱟ ᱛᱚᱨᱚᱯ ᱛᱮ ᱵᱮᱥ ᱯᱟᱞᱮ ᱵᱟᱭ ᱧᱮᱞᱚᱜ ᱠᱟᱱ ᱛᱚᱠᱷᱚᱱ ᱫᱚ᱾ ᱟᱨ ᱫᱤᱱ ᱠᱚᱱᱴᱤᱱᱤᱭᱩᱢ ᱵᱮᱱᱟᱣᱟ ᱛᱚ ᱚᱱᱟ ᱫᱚ ᱩᱭᱦᱟᱹᱨ ᱛᱟᱦᱮᱱᱟ᱾ ᱟᱨ ᱡᱩᱫᱤ ᱵᱚᱪᱷᱚᱨ ᱡᱩᱫᱤ ᱢᱤᱫ ᱫᱷᱟᱣᱮᱢ ᱵᱮᱱᱟᱣᱟ ᱮᱱᱠᱷᱟᱱ ᱫᱚ ᱡᱮᱛᱮᱭᱟᱜ ᱮᱢ ᱦᱤᱲᱤᱧ ᱤᱫᱤ ᱠᱟᱜᱼᱟ, ᱡᱮ ᱚᱠᱟ ᱞᱮᱠᱟᱧ ᱵᱮᱱᱟᱣᱟ ᱚᱠᱟ ᱞᱮᱠᱟ ᱫᱚ ᱵᱟᱝᱟ᱾ ᱟᱨ ᱵᱟᱹᱦᱩ ᱠᱷᱚᱱ ᱡᱟᱹᱥᱛᱤ ᱱᱟᱦᱟᱜ ᱤᱧ ᱜᱮ ᱡᱟᱹᱥᱛᱤ ᱢᱟᱨᱟᱝ ᱫᱚᱧ ᱤᱨ ᱠᱟᱜᱼᱟ᱾ ᱟᱡ ᱫᱚ ᱤᱱᱠᱟᱹ ᱛᱮᱜᱮ, ᱟᱡ ᱫᱚ ᱤᱱᱠᱟᱹ ᱛᱮᱜᱮ ᱤᱨ ᱠᱟᱜᱼᱟᱭ᱾ ᱟᱨ ᱵᱟᱹᱦᱩ ᱫᱚ ᱫᱤᱱ ᱤᱨᱚᱜ ᱠᱟᱱ ᱨᱮᱦᱚᱸ ᱚᱱᱮ ᱵᱟᱹᱭ ᱵᱟᱹᱭ ᱤᱨᱮᱜᱼᱟᱭ᱾ ᱟᱨ ᱤᱧ ᱫᱚ ᱢᱚᱛᱞᱚᱵ ᱥᱟᱞᱟ ᱥᱚᱲ ᱪᱮ, ᱚᱱᱟ ᱦᱤᱥᱟᱹᱵ ᱫᱚ ᱤᱧ ᱫᱚ ᱰᱷᱮᱨ ᱛᱮᱜᱮᱧ ᱤᱨᱟ᱾ ᱱᱤᱝᱠᱟᱹ ᱛᱮ ᱱᱟᱦᱟᱜ ᱟᱡ ᱤᱨ ᱠᱟᱜᱼᱟᱭ, ᱱᱤᱝᱠᱟᱹ ᱛᱮ ᱤᱱᱟᱹᱜ᱾ ᱟᱨ ᱱᱚᱛᱮ ᱠᱷᱚᱱ ᱫᱚ ᱱᱟᱦᱟᱜ ᱤᱧ ᱤᱨ ᱠᱟᱜᱼᱟ᱾ ᱦᱳᱭ᱾ ᱛᱚᱵᱮ ᱫᱮᱞᱟ, फिर से मुलाकात होगा हम लोगों का साथ। ᱦᱟᱭ ᱜᱟᱭᱤᱥ, ᱛᱚ ᱯᱷᱟᱭᱱᱟᱞᱤ ᱱᱤᱛᱚᱜ ᱫᱚ ᱠᱟᱴᱟᱝ ᱠᱟᱴᱤᱝ ᱪᱟᱵᱟᱭᱮᱱᱟ ᱛᱟᱞᱮ᱾ ᱛᱮᱦᱮᱧᱟᱜ ᱫᱚ ᱱᱤᱱᱟᱹᱜ ᱜᱮᱞᱤᱧ ᱠᱟᱹᱢᱤ ᱟᱠᱟᱫᱼᱟ᱾ ᱟᱨ ᱠᱟᱹᱡ ᱠᱟᱹᱡ ᱛᱮ ᱟᱹᱭᱩᱵ ᱮᱱᱟ, ᱴᱟᱭᱤᱢ ᱠᱚ ᱛᱤᱱᱟᱹᱜ ᱛᱟᱵᱚᱱ ᱦᱩᱭᱱᱟ? ᱯᱮᱭᱟ ᱵᱟᱭ ᱜᱟᱱᱚᱜ ᱠᱟᱱᱟ᱾ 4:30, 4:30, 5ᱴᱟ ᱵᱟᱡᱟᱜ ᱞᱟᱹᱜᱤᱫ ᱱᱟᱦᱟᱜ᱾ ᱟᱨ ᱵᱟᱹᱦᱩ ᱛᱟᱹᱞᱤᱧ ᱫᱚ ᱱᱟᱦᱟᱜ ᱚᱱᱟ ᱠᱚ ᱥᱟᱵ ᱨᱮᱰᱤ ᱠᱮᱜᱼᱟ ᱛᱟᱹᱞᱤᱧᱟᱭ᱾ ᱟᱨ ᱱᱤᱛᱚᱜ ᱫᱚᱞᱤᱧ ᱪᱟᱞᱟᱜ ᱞᱟᱹᱜᱤᱫ ᱱᱟᱦᱟᱜ ᱚᱲᱟᱜ ᱛᱮ᱾ ᱟᱨ ᱱᱚᱛᱮ ᱥᱟᱭᱠᱮᱞ ᱛᱮᱞᱤᱧ ᱪᱟᱞᱟᱜᱼᱟ ᱱᱤᱛᱚᱜ ᱫᱚ ᱱᱟᱦᱟᱜ᱾ ᱟᱨ ᱛᱮᱦᱮᱧᱟᱜ ᱠᱟᱹᱢᱤ ᱫᱚ ᱱᱤᱱᱟᱹᱜ ᱜᱮ ᱛᱟᱦᱮᱸ ᱠᱟᱱᱟ᱾ ᱦᱩᱲᱩ ᱞᱤᱧ ᱤᱨ ᱠᱮᱜᱼᱟ ᱟᱨ ᱢᱮᱥᱤᱱ ᱱᱟᱦᱟᱜ ᱵᱟᱠᱚ ᱟᱹᱜᱩ ᱞᱟᱜᱼᱟ, ᱦᱩᱲᱩ ᱫᱟᱞ ᱢᱮᱥᱤᱱ ᱢᱟ᱾ ᱡᱟᱹᱦᱨᱤ ᱴᱟᱺᱰᱤ ᱯᱟᱞᱮ ᱠᱚ ᱪᱟᱞᱟᱣᱮᱱᱟ᱾ ᱟᱨ ᱚᱸᱰᱮ ᱠᱚ ᱵᱟᱰᱟᱭ ᱜᱮᱭᱟᱢ, ᱡᱚᱛᱚ ᱜᱮ ᱧᱮᱞ ᱥᱟᱱᱟ, ᱥᱩᱨ ᱨᱮ ᱡᱩᱫᱤ ᱦᱩᱭᱩᱜ ᱠᱷᱟᱱ, ᱟᱨ ᱚᱸᱰᱮ ᱯᱷᱮᱢᱚᱥ ᱫᱷᱟᱨᱟ ᱜᱚᱰᱟ ᱠᱟᱱᱟ ᱪᱮ᱾ ᱟᱨ ᱪᱟᱞᱟᱣ ᱡᱟᱦᱟᱱ ᱠᱚᱣᱟ ᱠᱚ ᱯᱟᱞᱮ ᱫᱚ, ᱚᱱᱟ ᱠᱷᱟᱹᱛᱤᱨ ᱛᱮᱦᱮᱧ ᱵᱟᱠᱚ ᱟᱹᱜᱩ ᱞᱟᱜᱼᱟ᱾ ᱜᱟᱯᱟ ᱤᱫᱤ ᱪᱚᱝ ᱜᱮ ᱪᱮᱫ ᱞᱮᱠᱟ, ᱜᱟᱯᱟ ᱫᱚ ᱱᱟᱦᱟᱜ ᱵᱟᱹᱦᱩ ᱫᱚᱧ ᱵᱟᱹᱜᱤ ᱦᱚᱴᱚ ᱟᱭᱟ ᱟᱨ ᱜᱟᱯᱟ ᱫᱚ ᱮᱠᱞᱟ ᱜᱤᱧ ᱪᱟᱞᱟᱜᱼᱟ᱾ ᱠᱟᱹᱢᱤ ᱠᱚ ᱠᱟᱹᱡ ᱢᱮᱱᱟᱜ ᱧᱚᱜᱼᱟ᱾ ᱟᱨ ᱱᱚᱜᱼᱚᱭ ᱛᱚᱨᱟ ᱞᱟᱹᱣ ᱫᱚ ᱛᱚᱨᱮ ᱫᱟᱨᱮ ᱱᱟᱹᱲᱤ ᱟᱠᱟᱱᱟ, ᱥᱚᱨᱤ, ᱫᱟᱨᱮᱧ ᱢᱮᱱᱮᱫᱼᱟ, ᱫᱟᱨᱮ ᱫᱚ ᱵᱟᱭ ᱫᱟᱨᱮᱜᱼᱟ᱾ ᱟᱨ ᱦᱩᱰᱤᱧ ᱦᱩᱰᱤᱧ ᱜᱮᱭᱟ ᱠᱚ ᱡᱚ ᱫᱚ᱾ ᱩᱱ ᱛᱚᱨᱟ ᱵᱟᱭ ᱫᱟᱨᱮᱜᱼᱟ᱾ ᱱᱩᱜᱼᱩ ᱛᱚᱨᱟ ᱛᱟᱵᱚᱱ ᱡᱚ ᱫᱚ ᱱᱤᱜ ᱱᱤᱝᱠᱟᱹ ᱠᱚ ᱡᱚ ᱟᱠᱟᱱᱟ, ᱵᱟᱠᱚ ᱥᱮᱬᱟ ᱟᱠᱟᱱᱟ᱾ ᱥᱮᱬᱟ ᱞᱮᱱᱠᱷᱟᱱ ᱦᱟᱸᱜ ᱠᱚ ᱤᱫᱤ ᱦᱩᱭᱩᱜᱼᱟ, ᱞᱟᱹᱣ ᱯᱤᱴᱷᱟᱹ ᱡᱚᱢ ᱦᱩᱭᱩᱜᱼᱟ, ᱚᱠᱟ ᱞᱮᱠᱟ ᱵᱩᱡᱷᱟᱹᱜᱼᱟ᱾ ᱟᱨ ᱱᱚᱰᱮ ᱫᱚ ᱦᱟᱸᱜ ᱠᱚ ᱯᱤᱴᱷᱟᱹ ᱞᱟᱜᱼᱟ, ᱠᱤᱱᱛᱩ ᱤᱧ ᱵᱮᱥ ᱫᱷᱟᱨᱟ ᱜᱤᱧ ᱵᱩᱡᱷᱟᱹᱣ ᱠᱮᱫ ᱤᱧ ᱢᱟ᱾ ᱢᱤᱫᱴᱟᱜ ᱠᱚ ᱮᱢᱟᱫ ᱫᱤᱧᱟ ᱛᱟᱦᱮᱸᱫ, ᱟᱹᱰᱤ ᱵᱮᱥ ᱜᱮ ᱵᱩᱡᱷᱟᱹᱜᱼᱟ᱾ ᱡᱩᱫᱤ ᱵᱟᱯᱮ ᱡᱚᱢ ᱜᱤᱞᱟᱹᱣ ᱠᱷᱟᱱ ᱞᱟᱹᱣ ᱯᱤᱴᱷᱟᱹ ᱛᱟᱵᱚᱱ ᱵᱮᱱᱟᱣ ᱠᱟᱛᱮ ᱡᱚᱢ ᱜᱤᱞᱟᱹᱣ ᱯᱮ᱾ ᱟᱨ ᱛᱮᱦᱮᱧᱟᱜ ᱵᱞᱚᱜ ᱫᱚ ᱱᱤᱝᱠᱟᱹ ᱫᱷᱟᱨᱟ ᱜᱮᱵᱚᱱ ᱵᱮᱱᱟᱣᱟ᱾ ᱟᱨ ᱵᱞᱚᱜ ᱛᱟᱵᱚᱱ ᱪᱮᱫ ᱞᱮᱠᱟ ᱦᱩᱭ ᱟᱠᱟᱱᱟ, ᱵᱞᱚᱜ ᱫᱚ ᱵᱟᱝ, ᱵᱞᱚᱜ ᱵᱷᱤᱰᱤᱭᱳ ᱛᱟᱵᱚᱱ ᱪᱮᱫ ᱞᱮᱠᱟ ᱦᱩᱭ ᱟᱠᱟᱱᱟ, ᱠᱚᱢᱮᱱᱴ ᱢᱟᱫᱽᱫᱷᱚᱢ ᱛᱮ ᱛᱟᱵᱚᱱ ᱞᱟᱹᱭᱟᱹᱧ ᱯᱮ᱾ ᱟᱨ ᱱᱟᱯᱟᱭ ᱜᱮ ᱦᱩᱭ ᱟᱠᱟᱱ ᱠᱷᱟᱱ ᱟᱨᱦᱚᱸ ᱱᱚᱝᱠᱟ ᱵᱚᱱ ᱵᱮᱱᱟᱣᱟ, ᱡᱩᱫᱤ ᱵᱟᱭ ᱱᱟᱯᱟᱭ ᱟᱠᱟᱱ ᱠᱷᱟᱱ ᱟᱫᱚ ᱵᱟᱵᱚ ᱵᱮᱱᱟᱣ ᱵᱟᱲᱟᱭᱟ ᱛᱟᱵᱚᱱ᱾ ᱤᱱᱠᱟᱹ ᱫᱷᱟᱨᱟ ᱵᱚ ᱵᱷᱟᱥᱚᱬᱟ ᱟᱨ ᱡᱟᱹᱥᱛᱤ ᱵᱟᱝ ᱵᱤᱞᱚᱢ ᱠᱟᱛᱮᱱ᱾ ᱛᱚ ᱱᱚᱣᱟ ᱵᱞᱚᱜ ᱫᱚ ᱱᱚᱰᱮ ᱫᱷᱟᱨᱟ ᱵᱚᱱ ᱠᱮᱪᱮᱫ ᱫᱚᱦᱚ ᱠᱟᱜᱼᱟ ᱟᱨ ᱱᱚᱝᱠᱟ ᱵᱚᱱ ᱧᱟᱯᱟᱢᱟ ᱱᱟᱣᱟ ᱵᱞᱚᱜ ᱨᱮ, ᱱᱟᱣᱟ ᱡᱟᱭᱜᱟ ᱨᱮ᱾ ᱛᱚᱵᱮ ᱞᱟᱥ ᱨᱮ ᱤᱧ ᱯᱟᱦᱴᱟ ᱠᱷᱚᱱ ᱥᱟᱱᱟᱢ ᱠᱚ ᱡᱚᱦᱟᱨ ᱜᱮ, ᱵᱟᱭ ᱵᱟᱭ᱾